ᱵᱚᱦᱚᱜ ᱵᱟᱝ ᱦᱤᱞᱟᱹᱜ ᱛᱟᱢᱟ, ᱚᱱᱠᱟᱱ ᱠᱟᱱᱟ᱾ ᱡᱮᱢᱚᱱ ᱠᱷᱟᱹᱞᱤ ᱴᱟᱠᱟ ᱥᱟᱞᱟᱜ ᱠᱚ ᱡᱟᱱᱟᱢ ᱛᱟᱨᱟ ᱟᱠᱟᱫᱮᱭᱟ ᱢᱮᱱᱛᱮ᱾ ᱴᱟᱠᱟ ᱜᱮ, ᱴᱟᱠᱟ ᱜᱮ, ᱴᱟᱠᱟ᱾ ᱛᱤᱱᱟᱹᱜ ᱫᱟᱢ ᱠᱟᱱᱟ? ᱛᱤᱱᱟᱹᱜ ᱴᱟᱠᱟ? ᱛᱤᱱᱟᱹᱜ ᱴᱟᱠᱟ? ᱟᱪᱪᱷᱟ, ᱟᱢ ᱛᱤᱱᱟᱹᱜ ᱮᱢ ᱡᱚᱢ ᱫᱟᱲᱮᱭᱟᱜᱼᱟ? ᱦᱚᱸ, ᱢᱤᱫ ᱫᱤᱱ ᱨᱮ ᱢᱚᱴᱟᱢᱩᱴᱤ ᱡᱚᱢ ᱧᱩ ᱛᱟᱦᱮᱱ ᱵᱟᱠᱷᱨᱟ ᱛᱮ ᱢᱤᱫ ᱫᱤᱱ ᱨᱮ 800 ᱠᱟᱛᱮ, 5 ᱫᱤᱱ ᱨᱮ 1000 ᱴᱟᱠᱟ ᱛᱮ᱾ 1000? 1000? ᱥᱩᱫᱷᱩ 1000? ᱥᱩᱫᱷᱩ 1000? ᱴᱷᱤᱠ ᱜᱮᱭᱟ, ᱮᱢ ᱦᱩᱭᱩᱜᱼᱟ᱾ ᱮᱢ ᱦᱩᱭᱩᱜᱼᱟ? ᱮᱢ ᱦᱩᱭᱩᱜᱼᱟ᱾ ᱮᱠᱮᱱ ᱩᱱᱤ ᱫᱚ ᱵᱟᱭ ᱮᱢᱚᱜᱼᱟ᱾ ᱟᱫᱚ ᱚᱠᱚᱭ ᱮᱢᱟ? ᱤᱧᱤᱧ ᱮᱢᱚᱜᱼᱟ᱾ ᱟᱢᱮᱢ ᱮᱢᱚᱜᱼᱟ? ᱮᱭ, ᱟᱪᱪᱷᱟ, ᱴᱟᱠᱟ ᱫᱚ ᱟᱢ ᱪᱮᱫ ᱠᱷᱟᱹᱛᱤᱨ ᱮᱢ ᱩᱪᱷᱟᱹᱱᱟ? ᱟᱨ ᱮᱢ ᱠᱮ, ᱤᱧ ᱮᱢ ᱠᱮ, ᱦᱟᱹᱱᱤ ᱮᱢ ᱠᱮ, ᱱᱟᱹᱭ ᱮᱢ ᱠᱮ, ᱟᱢᱟᱜ ᱴᱟᱠᱟ ᱴᱟᱝ ᱞᱟᱹᱠᱛᱤ ᱴᱟᱠᱟ᱾ ᱩᱱᱤ ᱫᱚ ᱚᱠᱚᱭ ᱮᱢᱚᱜᱼᱟ, ᱩᱱᱤ ᱡᱟᱦᱟᱸ ᱞᱮᱠᱟ ᱨᱮᱜᱮ ᱴᱟᱠᱟ ᱢᱟ ᱦᱮᱸ᱾ ᱜᱮᱭᱟ ᱥᱮ᱾ ᱵᱟᱰᱟᱭ ᱧᱟᱢ ᱠᱮᱫᱟᱹᱧ ᱵᱟᱯᱚ᱾ ᱡᱷᱚᱛᱚ ᱠᱟᱛᱷᱟᱧ ᱵᱟᱰᱟᱭ ᱧᱟᱢ ᱟᱠᱟᱫᱼᱟ᱾ ᱚᱱᱟ ᱵᱷᱤᱛᱨᱤ ᱠᱟᱛᱷᱟ ᱡᱷᱚᱛᱚᱧ ᱵᱟᱰᱟᱭ ᱧᱟᱢ ᱟᱠᱟᱫ ᱛᱟᱵᱤᱱᱟ᱾ ᱦᱮᱸ? ᱟᱡᱟᱜ ᱴᱟᱠᱟ ᱟᱢ ᱪᱮᱫᱟᱜ ᱮᱢᱚᱜ ᱥᱟᱱᱟᱭᱮᱫ ᱢᱮᱭᱟ? ᱱᱩᱭ ᱫᱚ ᱦᱟᱲᱟᱢ ᱫᱚᱭ ᱵᱟᱝ ᱠᱟᱱᱟ᱾ ᱵᱟᱲᱟᱭ ᱧᱟᱢ ᱜᱚᱫ ᱠᱮᱭᱟᱭ᱾ ᱡᱩᱫᱤ ᱚᱱᱠᱟᱢ ᱵᱟᱲᱟᱭ ᱧᱟᱢ ᱠᱮᱭᱟ, ᱪᱮᱫᱟᱜ ᱛᱚᱵᱮ ᱴᱟᱠᱟᱢ ᱠᱚᱠᱚᱭ ᱠᱟᱱᱟ? ᱦᱮᱸ, ᱟᱵᱟᱨ ᱚᱠᱚᱭ ᱠᱚᱠᱚᱭᱟ? ᱯᱞᱟᱥ ᱢᱟᱭᱱᱟᱥ ᱠᱟᱱᱮᱠᱥᱚᱱ ᱞᱮᱱᱠᱷᱟᱱ ᱴᱟᱠᱟ ᱜᱮ ᱵᱟᱝ ᱞᱟᱹᱠᱛᱤᱜᱼᱟ᱾ ᱱᱚᱣᱟ ᱠᱟᱛᱷᱟ ᱪᱮᱫ ᱵᱟᱢ ᱵᱟᱲᱟᱭᱟ? ᱴᱷᱤᱠ ᱜᱮᱭᱟ᱾ ᱟᱢᱟᱜ ᱚᱱᱟ ᱦᱤᱥᱟᱹᱵ ᱟᱸᱡᱚᱢ ᱛᱮ ᱤᱧᱟᱹᱜ ᱵᱚᱦᱚᱜ ᱜᱮ ᱵᱟᱭ ᱠᱟᱹᱢᱤ ᱞᱮᱫ ᱛᱤᱧᱟᱹ᱾ ᱵᱚᱦᱚᱜ ᱵᱟᱭ ᱠᱟᱹᱢᱤ ᱠᱟᱱᱟ᱾ ᱮ ᱵᱟ, ᱵᱚᱦᱚᱜ ᱛᱮ ᱟᱞᱚᱢ ᱠᱟᱹᱢᱤᱭᱟ᱾ ᱦᱚᱲ ᱠᱚ ᱞᱟᱸᱫᱟᱭᱟ, ᱵᱚᱦᱚᱜ ᱛᱮ ᱥᱩᱠᱨᱤ ᱞᱮᱠᱟ ᱵᱩᱴᱟᱹᱭ ᱞᱟᱹᱜᱤᱫ᱾ ᱛᱤ ᱡᱟᱸᱜᱟ ᱢᱮᱱᱟᱜ ᱛᱟᱞᱮᱭᱟ, ᱵᱚᱦᱚᱜ ᱵᱟᱭ ᱠᱟᱹᱢᱤ ᱠᱟᱱᱟ᱾ ᱵᱟᱵᱟ! ᱪᱮᱫ ᱟᱨᱦᱚᱸ ᱵᱟᱵᱟ, ᱵᱟᱵᱟ ᱠᱟᱱᱟ? ᱤᱧᱟᱹᱜ ᱢᱩᱪᱟᱹᱫ ᱠᱟᱛᱷᱟ ᱟᱸᱡᱚᱢ ᱫᱚᱦᱚᱭ᱾ ᱪᱮᱫ ᱟᱨᱦᱚᱸ ᱢᱩᱪᱟᱹᱫ ᱠᱟᱛᱷᱟ? গুন্ডরি কে যদি হামদার করে রহিত না দিয়েছি, হ্যাঁ, আমি সত্যি কথা বলতে আমি মরে যাব। ᱜᱚᱡᱚᱜ ᱢᱮ! ᱜᱚᱡᱚᱜ ᱢᱮ! ᱜᱚᱡᱚᱜ ᱢᱮ! ᱜᱚᱡᱚᱜ! ᱜᱚᱡᱚᱜ ᱢᱮ! ᱚᱠᱚᱭ ᱦᱚᱸ ᱵᱟᱠᱚ ᱟᱴᱠᱟᱣ ᱫᱟᱲᱮᱭᱟᱜᱼᱟ᱾ ᱵᱟᱝᱟ, ᱵᱟᱝᱟ᱾ ᱜᱚᱡᱚᱜ ᱢᱮ! ᱜᱚᱡ ᱢᱮ, ᱜᱚᱡ᱾ ᱤᱧ ᱟᱢ ᱚᱲᱟᱜ ᱨᱮ ᱛᱟᱦᱮᱱ ᱞᱟᱹᱜᱤᱫ ᱛᱮ ᱨᱮᱵᱮᱱ ᱢᱮᱱᱟᱹᱧᱟ᱾ ᱦᱮᱸ? ᱨᱮᱵᱮᱱ ᱢᱮᱱᱟᱢᱟ? ᱚᱠᱚᱭ ᱠᱟᱱᱟᱢ ᱟᱢ ᱫᱚ? ᱚᱠᱚᱭ? ᱨᱮᱵᱮᱱ ᱪᱮ ᱵᱟᱹᱧ ᱨᱮᱵᱮᱱ ᱫᱚ ᱤᱧᱟᱹᱜ ᱠᱟᱛᱷᱟ ᱠᱟᱱᱟ᱾ ᱟᱢ ᱫᱚᱢ ᱚᱠᱚᱭ ᱠᱟᱱᱟ? ᱢᱟᱥᱮ ᱧᱮᱞ ᱢᱮ᱾ ᱛᱚᱵᱮ ᱠᱷᱟᱱ ᱪᱮᱫ? ᱟᱵᱤᱱ ᱫᱚ ᱢᱤᱫᱴᱟᱝ ᱦᱩᱰᱤᱧ ᱦᱩᱰᱤᱧ ᱠᱟᱛᱷᱟ ᱞᱟᱹᱭ ᱠᱟᱛᱮ ᱦᱚᱯᱚᱱ ᱢᱮ ᱫᱚᱵᱤᱱ ᱟᱫ ᱥᱟᱹᱨᱤ ᱞᱟᱹᱜᱤᱫ ᱥᱮ ᱪᱮᱫ? ᱜᱚᱡ ᱦᱚᱪᱚ ᱢᱮ, ᱱᱚᱝᱠᱟᱱ ᱦᱚᱯᱚᱱ ᱠᱚᱫᱚ ᱞᱟᱹᱠᱛᱤ ᱵᱟᱹᱱᱩᱜ ᱠᱚᱛᱤᱧᱟ᱾ ᱜᱚᱡ ᱦᱚᱪᱚ ᱢᱮ᱾ ᱢᱤᱫ ᱴᱟᱠᱟ ᱨᱳᱡᱽᱜᱟᱨ ᱵᱟᱹᱱᱩᱜ ᱛᱤᱧ᱾ ᱛᱟᱨ ᱢᱟᱱᱮᱧ ᱵᱟᱲᱟᱭ ᱧᱟᱢ ᱠᱮᱭᱟ, ᱱᱚᱣᱟ ᱫᱷᱟᱹᱨᱛᱤ ᱯᱩᱨᱤ ᱫᱚ ᱥᱩᱫᱷᱩ ᱤᱧ ᱥᱩᱢᱩᱝ ᱜᱮ ᱵᱮᱠᱟᱨ ᱥᱩᱫᱷᱩ ᱵᱮᱠᱟᱨ ᱢᱮᱱᱟᱜ ᱠᱚᱣᱟ᱾ ᱤᱧ ᱥᱟᱞᱟ ᱜᱮ ᱵᱮᱠᱟᱨ ᱫᱚᱧ ᱡᱟᱱᱟᱢ ᱟᱠᱟᱱᱟ᱾ ᱤᱧ ᱥᱟᱞᱟ ᱜᱮ ᱵᱮᱠᱟᱨ ᱫᱚ ᱢᱤᱱᱟᱹᱧᱟ᱾ ᱥᱩᱫᱷᱩ ᱵᱮᱠᱟᱨ᱾ ᱤᱧ ᱜᱚᱡ ᱞᱮᱱᱠᱷᱟᱱ ᱟᱯᱮ ᱡᱚᱛᱚ ᱥᱩᱠ ᱨᱮᱯᱮ ᱛᱟᱦᱮᱱᱟ᱾ ᱟᱯᱮ ᱫᱚ 1000 ᱵᱚᱪᱷᱚᱨ ᱫᱷᱟᱹᱵᱤᱡ ᱱᱚᱝᱠᱟ ᱜᱮ ᱨᱳᱜᱽ ᱨᱮᱠᱚ ᱵᱟᱧᱪᱟᱣ ᱠᱚᱜ᱾ ᱪᱟᱞᱟᱜ ᱢᱮ, ᱜᱚᱡ ᱢᱮ᱾ ᱪᱟᱵᱟᱜᱼᱟ, ᱡᱷᱚᱛᱚ ᱪᱟᱵᱟ ᱦᱚᱪᱚ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱟᱹᱜᱩ ᱞᱤᱧ᱾ ᱦᱳᱭ᱾ ᱪᱚᱞᱚ, ᱤᱧ ᱡᱩᱫᱤ ᱚᱲᱟᱜ ᱨᱮ ᱵᱟᱹᱪᱩᱜ ᱤᱧᱟ, ᱡᱷᱟᱴ ᱪᱮᱛᱟᱱ ᱞᱟᱝ ᱫᱮᱡᱚᱜᱼᱟ᱾ ᱚᱸᱰᱮ ᱫᱮᱡ ᱠᱟᱛᱮ ᱢᱤᱫᱴᱤᱡ ᱵᱟᱵᱮᱨ ᱧᱟᱢ ᱛᱮ ᱠᱟᱴᱟ ᱨᱮ ᱯᱟᱹᱥᱤ ᱛᱮ ᱟᱛᱟ ᱜᱚᱫ ᱠᱚᱣᱟᱧ᱾ ᱜᱚᱡ ᱢᱟᱱᱮ ᱜᱚᱡ᱾ ᱤᱧ ᱫᱚ ᱚᱱᱟᱧ ᱠᱟᱹᱢᱤᱭᱟ᱾ ᱢᱮᱱᱠᱷᱟᱱ ᱡᱟᱢᱲᱩ ᱫᱟ, ᱠᱟᱴᱟ ᱨᱮ ᱯᱟᱹᱥᱤ ᱠᱟᱛᱮ ᱢᱟ ᱡᱤᱣᱤ ᱢᱟ ᱵᱟᱝ ᱩᱰᱩᱠᱚᱜ ᱛᱟᱢᱟ᱾ ᱵᱚᱨᱚᱝ ᱥᱤᱸᱫᱩᱨ ᱠᱟᱛᱮ ᱟᱹᱰᱤ ᱜᱷᱟᱹᱲᱤᱡ ᱮᱢ ᱛᱟᱦᱮᱱᱟ᱾ ᱭᱟ, ᱥᱟᱹᱨᱤ ᱜᱮ ᱛᱚ ᱥᱟᱦᱮᱵ ᱦᱚᱸ ᱵᱟᱹᱧ ᱯᱩᱨᱟᱹᱣ ᱫᱟ, ᱦᱟᱨᱠᱮᱛ ᱠᱚᱜ ᱟᱹᱧ᱾ ᱭᱟ, ᱛᱤᱱ ᱜᱷᱟᱹᱲᱤᱡ ᱱᱚᱝᱠᱟ ᱛᱮᱜᱮᱧ ᱛᱟᱦᱮᱱᱟ? ᱦᱚᱴᱚᱜ ᱨᱮ ᱯᱟᱹᱥᱤᱧ ᱢᱮ᱾ ᱦᱚᱴᱚᱜ ᱨᱮ ᱯᱟᱹᱥᱤᱧ ᱢᱮ᱾ ᱟᱫᱚ ᱵᱟᱝ, ᱟᱫᱚ ᱵᱟᱝ, ᱜᱚᱡ ᱢᱟᱱᱮ ᱜᱩᱡᱩᱜ ᱟᱹᱧ᱾ ᱜᱩᱡᱩᱜ ᱟᱹᱧ᱾ ᱜᱩᱡᱩᱜ ᱛᱤᱧ, ᱜᱩᱡᱩᱜ ᱛᱤᱧ, ᱩᱱ ᱢᱟᱨᱟᱝ ᱤᱧ ᱯᱷᱩᱞᱚᱜᱼᱟ᱾ ᱜᱟᱱ ᱜᱟᱱᱤᱧ ᱥᱚᱣᱟ᱾ ᱱᱚᱣᱟ ᱟᱲᱮ ᱯᱟᱥᱮ ᱦᱚᱲ ᱦᱮᱡ ᱠᱟᱛᱮ ᱠᱚ ᱞᱟᱹᱭᱟ, "ᱚᱠᱚᱭᱟ ᱫᱟᱬᱟᱱ ᱫᱟᱬᱟᱱ ᱟᱠᱟ ᱟᱠᱟᱱᱟ?" ᱞᱟᱹᱭᱟ ᱠᱚ, "ᱦᱟᱹᱱᱤ ᱧᱮᱞᱮ ᱯᱮ, ᱦᱮᱢᱟᱯᱚᱛᱤ ᱰᱟᱠᱛᱚᱨ ᱞᱚᱜᱮᱱ ᱦᱚᱯᱚᱱ᱾" ᱦᱮᱸ, ᱩᱱ ᱡᱚᱠᱷᱚᱡ ᱯᱩᱞᱤᱥ ᱠᱚ ᱦᱤᱡᱩᱜᱼᱟ᱾ ᱚᱠᱚᱭ ᱠᱚ ᱛᱚᱞᱮᱭᱟ? ᱦᱮᱸ, ᱰᱟᱭᱨᱮᱠᱴ ᱠᱚ ᱛᱚᱞᱮᱭᱟ᱾ ᱪᱮᱫ ᱦᱚᱸ ᱵᱟᱠᱚ ᱪᱤᱠᱟᱹ ᱫᱟᱲᱮᱭᱟᱫᱤᱧᱟ᱾ 18 ᱵᱚᱪᱷᱚᱨᱮᱢ ᱛᱟᱦᱮᱱᱟ ᱡᱮᱞ ᱨᱮ᱾ ᱪᱮᱫ ᱦᱚᱸ ᱵᱟᱠᱚ ᱪᱤᱠᱟᱹ ᱫᱟᱲᱮᱭᱟᱫᱤᱧᱟ᱾ ᱚᱸᱰᱮ ᱦᱟᱲᱟᱢ ᱠᱟᱛᱮᱢ ᱠᱚᱲᱟ ᱨᱩᱣᱟᱹᱲᱚᱜᱼᱟ᱾ ᱦᱮᱸ, ᱪᱟᱞᱟᱣ ᱢᱮ᱾ ᱚᱸᱰᱮ ᱜᱮᱢ ᱜᱩᱡᱩᱜᱼᱟ᱾ ᱭᱟ, ᱟᱢ ᱜᱮ ᱵᱟᱝ ᱜᱩᱡᱩᱜ ᱢᱮ᱾ ᱜᱚᱡ ᱢᱟᱱᱮ ᱜᱚᱡ᱾ ᱜᱩᱡᱩᱜ ᱟᱹᱧ ᱢᱟᱱᱮ ᱜᱩᱡᱩᱜ ᱟᱹᱧ᱾ ᱪᱚᱞᱚ, ᱪᱚᱞᱚ, ᱪᱟᱞᱟᱣ ᱢᱮ, ᱜᱩᱡᱩᱜ ᱢᱮ᱾ ᱪᱟᱞᱟᱣ ᱦᱚᱲ ᱢᱮ᱾ ᱥᱟᱨᱟ ᱜᱷᱟᱹᱲᱤ ᱜᱮ ᱫᱷᱚᱢᱚᱠ ᱤᱧ ᱠᱟᱱᱟ᱾ ᱮ ᱵᱟ, ᱭᱟ, ᱥᱟᱹᱨᱤ ᱠᱟᱛᱷᱟᱧ ᱞᱟᱹᱭᱟ, ᱥᱟᱹᱨᱤ ᱥᱟᱹᱨᱤᱧ ᱜᱩᱡᱩᱜ ᱠᱟᱱ ᱫᱚ ᱦᱟᱸᱜ᱾ ᱭᱟ, ᱥᱟᱹᱨᱤ ᱥᱟᱹᱨᱤ ᱜᱩᱡᱩᱜ ᱠᱟᱱᱟ᱾ ᱜᱚᱡ ᱩᱛᱟᱹᱨᱚᱜ ᱟᱹᱧ ᱫᱚ᱾ ᱪᱟᱞᱟᱣ ᱢᱮ, ᱥᱟᱹᱨᱤ ᱜᱩᱡᱩᱜ ᱠᱟᱱᱟ᱾ ᱢᱟ ᱛᱚᱵᱮ ᱱᱚᱣᱟ ᱯᱟᱹᱪᱷᱞᱟᱹ ᱥᱮᱱ ᱠᱷᱚᱱ ᱢᱩᱪᱟᱹᱫ ᱧᱮᱯᱮᱞ᱾ ᱜᱩᱡᱩᱜ ᱟᱹᱧ᱾ ᱯᱟᱹᱪᱷᱞᱟᱹ ᱫᱚ ᱢᱮᱱᱟᱜ ᱠᱚ ᱛᱷᱤᱭᱟᱹ ᱢᱮᱭᱟ᱾ ᱪᱟᱞᱟᱣ ᱢᱮ, ᱥᱟᱨᱟ ᱜᱚᱴᱟ᱾ ᱟᱢ ᱞᱮᱠᱟᱱ ᱦᱚᱯᱚᱱ ᱠᱚᱫᱚ ᱞᱟᱹᱠᱛᱤ ᱵᱟᱹᱱᱩᱜᱼᱟ ᱚᱱᱟ ᱥᱟᱨᱟ᱾ ᱱᱤᱛ ᱜᱮ ᱪᱷᱩᱴᱠᱤ ᱢᱤᱫᱴᱮᱡ ᱟᱹᱜᱩ ᱡᱚᱝ ᱢᱮᱠᱷᱟᱱ ᱛᱤᱱᱟᱹᱜ ᱜᱟᱱᱟ ᱜᱟᱱᱟ ᱦᱚᱯᱚᱱ ᱥᱟᱨᱟ ᱠᱚ ᱦᱤᱡᱩᱜᱼᱟ᱾ ᱥᱟᱨᱟ ᱦᱚᱯᱚᱱ ᱠᱚ ᱵᱷᱟᱵᱚᱜ ᱠᱟᱱᱟ ᱜᱟᱛᱮ᱾ ᱥᱟᱨᱟ ᱟᱢ ᱞᱮᱠᱟᱱ ᱦᱚᱯᱚᱱ ᱠᱚᱫᱚ ᱱᱩᱠᱩ ᱜᱟᱹᱲᱤ ᱞᱮᱠᱟ ᱵᱩᱥᱩᱵ ᱨᱮᱞᱤᱧ ᱵᱮᱱᱟᱣ ᱯᱮᱨᱮᱡ ᱠᱚᱣᱟ ᱜᱟᱛᱮ᱾ ᱥᱟᱨᱟ ᱦᱚᱯᱚᱱᱮᱢ ᱞᱮᱠᱷᱟᱜ ᱠᱟᱱᱟ᱾ ᱵᱟᱝᱟ᱾ ᱱᱩᱠᱩ ᱥᱟᱨᱟ ᱱᱮᱛᱟᱨ ᱠᱚᱲᱟ ᱜᱤᱫᱽᱨᱟᱹ ᱱᱟᱥᱮ ᱯᱟᱹᱣᱨᱟᱹ ᱧᱩ ᱠᱟᱛᱮ ᱱᱟᱥᱮ ᱜᱚᱡ ᱮᱢᱟᱱᱚᱜᱼᱟ᱾ ᱱᱩᱠᱩ ᱥᱟᱨᱟ ᱯᱟᱹᱛᱭᱟᱹᱣ ᱵᱟᱹᱱᱩᱜᱼᱟ ᱪᱮᱠᱟ ᱱᱩᱠᱩ ᱪᱮᱛᱟᱱ ᱨᱮ᱾ ᱢᱤᱫᱴᱮᱱ ᱥᱩᱢᱩᱝ ᱦᱚᱯᱚᱱ ᱛᱤᱧ ᱥᱟᱨᱟ ᱜᱩᱡᱩᱜᱼᱟ ᱢᱮᱱᱠᱷᱟᱱ ᱡᱚᱛᱚᱣᱟᱜ ᱪᱟᱵᱟ ᱩᱛᱟᱹᱨᱚᱜ ᱛᱤᱧᱟ ᱦᱟᱸᱜ᱾ ᱵᱟᱝ, ᱵᱟᱝ, ᱵᱟᱹᱧ ᱜᱚᱡ ᱦᱚᱪᱚᱣᱟᱭᱟ᱾ ᱮ ᱵᱮᱴᱟ ᱡᱟᱢᱲᱩ, ᱮ ᱟᱞᱚᱢ ᱜᱚᱡᱚᱜᱼᱟ ᱭᱟ ᱵᱮᱴᱟ᱾ ᱢᱤᱫᱴᱟᱝ ᱥᱩᱢᱩᱝ ᱦᱚᱯᱚᱱᱤᱧ ᱠᱟᱱ ᱛᱤᱧᱟ᱾ ᱡᱟᱦᱟᱸ ᱪᱤᱠᱟᱹ ᱞᱮᱱᱠᱷᱟᱱ ᱩᱱᱤᱧ ᱦᱟᱨᱠᱮᱛᱚᱜᱼᱟ ᱭᱟ᱾ ᱮ ᱵᱮᱴᱟ ᱡᱟᱢᱲᱩ, ᱤᱧ ᱫᱚ ᱟᱢᱟᱜ ᱠᱟᱛᱷᱟ ᱨᱮ